ᱛᱮᱦᱮᱧ ᱤᱧ ᱵᱟᱵᱟ ᱠᱷᱮᱨᱣᱟᱲ ᱥᱟᱶᱛᱟ ᱥᱮᱨᱣᱟ ᱨᱮ ᱵᱟᱭ ᱢᱮᱥᱟᱜ ᱠᱟᱱᱟ ᱢᱮᱱᱛᱮ ᱢᱟᱹᱡᱷᱤ, ᱱᱟᱭᱠᱮ, ᱥᱚᱨᱯᱚᱸᱪ, ᱯᱟᱨᱜᱟᱱᱟ ᱮᱛᱠᱟ ᱥᱩᱢᱟᱹ ᱞᱮᱠᱟ ᱠᱚ ᱧᱮᱞᱮ ᱠᱟᱱᱟ᱾ ᱱᱚᱝᱠᱟ ᱪᱮᱫ ᱫᱤᱥᱚᱢ ᱠᱚᱨᱮ ᱵᱟᱝ ᱦᱩᱭᱩᱜ ᱠᱟᱱᱟ? এ শর্মা, কিয়া বলতি রে তু? কাহে চুপ হো গই রে? ও, আমি চলে এলাম তো, ᱚᱱᱟᱛᱮ তেরে কো সর্বনাশ সমঝো কিয়া বাং সে? না স্যার, এমন কিছু নয়, খালি এমনি বলতেছিলাম। সলমা, এমন কিছু নেই তো এতনা মজবুরি হোকে কাহে বলতি তুই? আমাকে মালুম আছে দাল মে কুছ কালা হ্যায়। সলমা, বল না, বল না, মাসে লাই মেসে। স্যার, মানে কথাটা হলো। সলমা, मैं सर नहीं रे, तू ऐसे बोल ना रे। স্যার, আপনি এভাবে কেন বলছেন? এ সলমা, তু তুমহারি অল চিকি অল ফার্সি ভাষাতে বল না রে, বাংলা কেন লাই কানা, হে সলমা? স্যার, আমাদের সান্তাল অলচিকি ভাষা ভালো লাগে না, আর আমাদের চালিচলনটা একদম ভালো লাগে না। और बात क्या है? এ সলমা, সান্তাড় খেরওয়াড় তুমারি অল চিকি ভাষা ᱟᱢ ᱵᱷᱟᱹᱜᱤ ᱵᱟᱭ ᱵᱩᱡᱷᱟᱹᱣᱟ ᱛᱚ ᱠᱮᱭᱟ ᱟᱢᱟᱠᱮ ᱵᱷᱟᱞᱚ ᱞᱟᱜᱽᱱᱮ? ᱵᱚᱞ ᱱᱟ ᱥᱚᱞᱢᱟ, ᱢᱟᱥᱮ ᱞᱟᱹᱭ ᱢᱮ᱾ ᱥᱟᱹᱨᱤ ᱜᱮ ᱥᱮᱨ, ᱤᱧ ᱫᱚ ᱟᱯᱮᱭᱟᱜ ᱥᱳᱥᱟᱭᱴᱤ ᱜᱤᱧ ᱠᱩᱥᱤᱭᱟᱜᱼᱟ᱾ और बात क्या है? वही तो जवाब का सवाल है। जो देखेगा ᱟᱞᱮᱭᱟᱜ ᱥᱳᱥᱟᱭᱴᱤ, ᱩᱱᱤ ᱢᱮᱱᱟ ᱟᱢᱤ ᱠᱮᱱᱚ ᱡᱚᱱᱚᱢ ᱱᱤᱞᱟᱢ ᱥᱟᱱᱛᱟᱲ ᱛᱮ᱾ ᱮ ᱥᱚᱞᱢᱟ, ᱵᱚᱞ ᱱᱟ, ᱵᱚᱞ ᱱᱟ, ᱢᱚᱬᱮ ᱢᱟᱹᱡᱷᱤ ᱱᱟᱭᱠᱮ ᱯᱟᱨᱜᱟᱱᱟ, ᱛᱩ ᱠᱭᱟ ᱵᱚᱞᱛᱤ ᱛᱷᱤ? ᱞᱟᱹᱭ ᱢᱮᱥᱮ᱾ ᱥᱮᱨ, ᱟᱢ ᱤᱧᱮᱢ ᱯᱨᱟᱭᱵᱷᱮᱴ ᱴᱤᱭᱩᱥᱚᱱ ᱠᱟᱱᱟ ᱥᱮ, ᱚᱱᱟᱛᱮ ᱟᱹᱛᱩ ᱨᱮᱱ ᱢᱚᱬᱮ ᱢᱟᱹᱡᱷᱤ ᱱᱟᱭᱠᱮ ᱯᱟᱨᱜᱟᱱᱟ ᱠᱚᱠᱚ ᱵᱷᱟᱹᱵᱤᱭᱮᱫᱼᱟ᱾ और बात क्या है? ᱢᱚᱬᱮ ᱢᱟᱹᱡᱷᱤ ᱯᱟᱨᱜᱟᱱᱟ सोचते हैं मगर अभी तक बाकी है। मैं तालाब में नहीं नहाया हूँ, मगर सोचते हैं मैं गंगा पानी में ᱱᱩᱭ ᱠᱟᱱᱟ᱾ ᱢᱚᱱᱳᱡᱽ, ᱢᱚᱱᱮᱨᱮ, ᱥᱚᱨᱤ ᱥᱮᱨ, ᱵᱷᱩᱞ ᱦᱚᱭᱮ ᱜᱮᱞ᱾ ᱢᱚᱱᱳᱡᱽ, ᱢᱚᱱᱮᱨᱮ ᱫᱩᱠᱷ ᱦᱮᱡ ᱮᱱᱟ, ᱵᱟᱝ ᱥᱮ?